ᱤᱥᱥᱚᱨᱮ ᱥᱟᱨᱦᱟᱣ ᱠᱚᱜ ᱢᱟ, ᱮᱱᱛᱮᱫ ᱩᱱᱤᱭᱟᱜ ᱫᱟᱭᱟ ᱟᱨ ᱫᱩᱞᱟᱹᱲ ᱫᱚ ᱟᱵᱚ ᱞᱟᱹᱜᱤᱫ ᱛᱮ ᱟᱥᱟᱢᱵᱷᱮᱲ ᱜᱮᱛᱟᱭᱟ᱾ ᱩᱱᱤᱭ ᱫᱟᱭᱟ ᱟᱠᱟᱫ ᱵᱚᱱᱟ ᱟᱨ ᱩᱱᱤᱭ ᱫᱩᱞᱟᱹᱲ ᱟᱠᱟᱫ ᱵᱚᱱᱟ, ᱩᱱᱤᱭ ᱠᱩᱥᱤ ᱟᱠᱟᱫ ᱵᱚᱱᱟ᱾ ᱚᱱᱟ ᱤᱭᱟᱹᱛᱮ ᱛᱤᱦᱤᱧ ᱫᱷᱟᱹᱵᱤᱡ ᱟᱢ ᱟᱨ ᱤᱧ, ᱟᱵᱚ ᱡᱚᱛᱚ ᱵᱚᱭᱦᱟ ᱢᱤᱥᱨᱟ ᱠᱚ ᱢᱚᱡᱽ ᱱᱟᱯᱟᱭ ᱢᱮᱱᱟᱜ ᱵᱚᱱᱟ᱾ ᱟᱨ ᱛᱤᱦᱤᱧ ᱤᱥᱥᱚᱨᱟᱜ ᱠᱟᱛᱷᱟ ᱟᱸᱡᱚᱢ ᱟᱨ ᱞᱟᱹᱭ ᱨᱮᱭᱟᱜ ᱟᱹᱛ ᱟᱨ ᱚᱠᱛᱮ ᱮᱢ ᱠᱟᱣᱟᱫ ᱞᱟᱝᱟ, ᱱᱚᱣᱟ ᱞᱟᱹᱜᱤᱫ ᱛᱮ ᱩᱱᱤᱭᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱠᱷᱟᱹᱱᱫᱽᱨᱤᱧ ᱫᱩᱞᱟᱹᱲ ᱛᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱵᱚᱱ ᱵᱟᱰᱟᱭᱟ ᱚᱠᱚᱭ ᱠᱩᱥᱤᱭᱟᱢᱟ᱾ ᱛᱮᱦᱮᱧᱟᱜ ᱛᱷᱟᱢᱵᱱᱮᱞ ᱧᱮᱞ ᱠᱟᱛᱮ ᱟᱢᱮᱢ ᱵᱟᱰᱟᱭ ᱠᱟᱜ ᱜᱮᱭᱟ, ᱛᱮᱦᱮᱧ ᱵᱷᱤᱰᱤᱭᱳ ᱨᱮᱭᱟᱜ ᱴᱚᱯᱤᱠ ᱫᱚ ᱠᱟᱱᱟ ᱚᱠᱚᱭ ᱠᱩᱥᱤᱭᱟᱢᱟ᱾ ᱥᱟᱹᱨᱤᱜᱮ ᱟᱵᱚᱣᱟᱜ ᱡᱤᱭᱚᱱ ᱨᱮ ᱡᱟᱦᱟᱸᱭ ᱵᱟᱝ ᱠᱩᱥᱤᱭᱟᱵᱚᱱ ᱠᱟᱱ ᱠᱷᱟᱡ, ᱚᱸᱰᱮᱱᱟᱜ ᱚᱱᱟ ᱛᱚᱱᱚᱞ ᱫᱚ ᱢᱚᱡᱽ ᱵᱟᱝ ᱛᱟᱦᱮᱱ ᱠᱟᱱᱟ᱾ ᱤᱥᱥᱚᱨ ᱦᱚᱸ ᱟᱢᱮ ᱠᱩᱥᱤᱭᱟᱢ ᱠᱟᱱᱟ ᱥᱮ ᱵᱟᱝ, ᱛᱮᱦᱮᱧ ᱱᱚᱣᱟ ᱵᱟᱰᱟᱭ ᱦᱩᱭᱩᱜᱼᱟ᱾ ᱟᱢ ᱟᱢᱨᱮᱱ ᱚᱲᱟᱜ ᱦᱚᱲᱮ ᱠᱩᱥᱤᱭᱟᱢ ᱠᱟᱱᱟ ᱥᱮ ᱵᱟᱝ, ᱱᱚᱣᱟ ᱛᱮᱦᱮᱧ ᱵᱟᱰᱟᱭ ᱦᱩᱭᱩᱜᱼᱟ᱾ ᱟᱢ ᱟᱢᱨᱮᱱ ᱵᱟᱹᱦᱩᱭ ᱠᱩᱥᱤᱭᱟᱢ ᱠᱟᱱᱟ ᱥᱮ ᱵᱟᱝ, ᱱᱚᱣᱟ ᱟᱢ ᱵᱟᱰᱟᱭ ᱦᱩᱭᱩᱜᱼᱟ᱾ ᱟᱢ ᱟᱢᱨᱮᱱ ᱜᱤᱫᱽᱨᱟᱹ ᱠᱚ ᱠᱩᱥᱤᱭᱟᱢ ᱠᱟᱱᱟ ᱥᱮ ᱵᱟᱝ, ᱟᱢ ᱟᱢᱨᱮᱱ ᱜᱚ-ᱵᱟᱵᱟ ᱠᱤᱱ ᱠᱩᱥᱤᱭᱟᱢ ᱠᱟᱱᱟ ᱥᱮ ᱵᱟᱝ, ᱛᱮᱦᱮᱧ ᱱᱚᱣᱟ ᱵᱟᱰᱟᱭ ᱦᱩᱭᱩᱜᱼᱟ᱾ ᱟᱫᱚ ᱠᱩᱥᱤ ᱟᱵᱚᱣᱟᱜ ᱡᱤᱭᱚᱱ ᱛᱩᱞᱩᱡ, ᱢᱮᱛᱟᱜ ᱢᱮ ᱯᱚᱥᱚᱱᱫ, ᱞᱟᱭᱤᱠ, ᱟᱵᱚᱣᱟᱜ ᱡᱤᱭᱚᱱ ᱛᱩᱞᱩᱡ ᱪᱮᱫ ᱢᱚᱛᱞᱚᱵ ᱢᱮᱱᱟᱜᱼᱟ, ᱤᱥᱥᱚᱨᱟᱜ ᱠᱟᱛᱷᱟ ᱫᱷᱚᱨᱚᱢ ᱥᱚᱥᱛᱚᱨ ᱵᱟᱭᱵᱮᱞ ᱠᱷᱚᱱ ᱵᱚᱱ ᱵᱟᱰᱟᱭᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱵᱟᱢ ᱥᱟᱵᱥᱠᱨᱟᱭᱤᱵ ᱠᱟᱜ, ᱢᱟ ᱤᱥᱥᱚᱨᱟᱜ ᱠᱟᱛᱷᱟ ᱠᱚ ᱫᱤᱱᱟᱹᱢ ᱫᱤᱱ ᱵᱟᱰᱟᱭ ᱞᱟᱹᱜᱤᱫ ᱢᱟ ᱥᱟᱵᱥᱠᱨᱟᱭᱤᱵ ᱢᱮ, ᱡᱮᱢᱚᱱ ᱫᱤᱱᱟᱹᱢ ᱫᱤᱱ ᱤᱥᱥᱚᱨᱟᱜ ᱠᱟᱛᱷᱟ ᱵᱟᱰᱟᱭ ᱠᱟᱛᱮ ᱫᱷᱚᱨᱚᱢ ᱨᱮᱭᱟᱜ ᱦᱚᱨ ᱨᱮ ᱟᱢ ᱦᱚᱸᱢ ᱞᱟᱦᱟᱜ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱱ ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ, ᱡᱮᱢᱚᱱ ᱫᱷᱚᱨᱚᱢ ᱨᱮᱭᱟᱜ ᱦᱚᱨ ᱨᱮ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱚᱡᱽ ᱱᱟᱯᱟᱭ ᱯᱮ ᱛᱟᱦᱮᱱ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱱᱚᱣᱟ ᱠᱩᱥᱤ ᱨᱟᱹᱡᱤ ᱛᱮᱦᱮᱧ ᱢᱟᱱᱣᱟ ᱡᱤᱭᱚᱱ ᱛᱩᱞᱩᱡ ᱟᱹᱰᱤ ᱢᱟᱨᱟᱝ ᱢᱚᱛᱞᱚᱵ ᱮ ᱫᱚᱦᱚ ᱟᱠᱟᱫᱼᱟ᱾ ᱥᱟᱹᱨᱤᱜᱮ ᱢᱤᱫᱴᱤᱡ ᱢᱟᱱᱣᱟᱣᱟᱜ ᱡᱤᱭᱚᱱ ᱨᱮ ᱧᱮᱞ ᱦᱩᱭ ᱞᱮᱱ ᱠᱷᱟᱡ, ᱟᱡ ᱜᱷᱟᱨᱚᱸᱡᱽ ᱨᱮᱱ ᱡᱩᱫᱤ ᱩᱱᱤ ᱵᱟᱠᱚ ᱠᱩᱥᱤᱭᱟᱭ ᱠᱟᱱᱟ, ᱛᱚᱵᱮ ᱜᱷᱟᱨᱚᱸᱡᱽ ᱨᱮᱱ ᱛᱩᱞᱩᱡ ᱢᱚᱛᱞᱚᱵ ᱟᱨ ᱚᱠᱟ ᱡᱚᱲᱟᱣ ᱥᱚᱢᱵᱚᱱᱫᱷ ᱢᱮᱱᱟᱜ, ᱥᱟᱹᱜᱟᱹᱭ ᱥᱚᱢᱵᱚᱱᱫᱷ ᱢᱮᱱᱟᱜ, ᱚᱱᱟ ᱫᱚ ᱢᱚᱡᱽ ᱫᱚ ᱵᱟᱝ ᱛᱟᱦᱮᱱᱟ᱾ ᱵᱤᱪᱠᱚᱢ ᱚᱱᱟ ᱫᱚ ᱠᱚᱢᱡᱳᱨᱚᱜᱼᱟ, ᱚᱱᱟ ᱫᱚ ᱛᱚᱯᱟᱜ ᱤᱫᱤᱜᱼᱟ᱾ ᱟᱨ ᱚᱱᱟ ᱠᱩᱥᱤ ᱵᱟᱠᱚ ᱠᱩᱥᱤᱭᱟᱭ ᱠᱷᱟᱡ, ᱚᱠᱟ ᱡᱟᱭᱜᱟ ᱨᱮ ᱠᱩᱥᱤ ᱟᱨ ᱨᱟᱹᱡᱤ ᱛᱟᱦᱮᱱᱟ, ᱚᱸᱰᱮ ᱜᱮ ᱜᱚᱲᱚ ᱨᱮᱭᱟᱜ ᱢᱚᱱ ᱟᱨ ᱢᱚᱛᱞᱚᱵ ᱦᱚᱸ ᱛᱟᱦᱮᱱ ᱠᱟᱱᱟ᱾ ᱟᱨ ᱡᱟᱦᱟᱸᱭ ᱮᱴᱟᱜ ᱮ ᱜᱚᱲᱚᱣᱟᱭ ᱠᱷᱟᱡ, ᱥᱟᱹᱨᱤᱜᱮ ᱩᱱᱤᱭᱟᱜ ᱠᱟᱹᱢᱤ ᱠᱚᱫᱚ ᱞᱟᱦᱟ ᱤᱫᱤᱜ ᱠᱟᱱ ᱛᱟᱭᱟ᱾ ᱟᱫᱚ ᱛᱤᱦᱤᱧ ᱢᱟᱱᱣᱟ ᱡᱤᱭᱚᱱ ᱨᱮ ᱱᱚᱣᱟ ᱠᱩᱥᱤ ᱨᱟᱹᱡᱤ ᱫᱚ ᱟᱹᱰᱤ ᱡᱟᱹᱨᱩᱲ ᱜᱮᱭᱟ᱾ ᱪᱮᱫ ᱢᱤᱫᱴᱤᱡ ᱢᱟᱱᱣᱟᱣᱟᱜ ᱡᱤᱭᱚᱱ ᱨᱮ ᱟᱡ ᱵᱟᱵᱟ ᱡᱩᱫᱤ ᱟᱡ ᱨᱮᱱ ᱦᱚᱯᱚᱱ ᱛᱮᱫ ᱮ ᱠᱩᱥᱤᱭᱟᱭ ᱠᱟᱱ ᱠᱷᱟᱡ, ᱩᱱᱤ ᱫᱚᱭ ᱜᱚᱲᱚᱣᱟᱭᱟ, ᱟᱨ ᱡᱟᱦᱟᱱ ᱢᱩᱥᱠᱤᱞ ᱚᱵᱚᱥᱛᱷᱟ ᱨᱮ ᱢᱮᱱᱟᱭ ᱠᱷᱟᱡ, ᱚᱱᱟ ᱠᱷᱚᱡ ᱮ ᱚᱣᱟᱨᱮᱭᱟ᱾ ᱦᱚᱯᱚᱱ ᱛᱮᱫ ᱫᱚ ᱟᱯᱟᱛ ᱛᱮᱫ ᱮ ᱠᱩᱥᱤᱭᱟᱭ ᱠᱟᱱ ᱠᱷᱟᱡ, ᱥᱟᱹᱨᱤᱜᱮ ᱩᱱᱤ ᱫᱚᱭ ᱜᱚᱲᱚᱣᱟᱭᱟ, ᱟᱨ ᱟᱭᱟᱜ ᱚᱞᱚᱜ ᱯᱟᱲᱦᱟᱜ ᱨᱮ, ᱟᱭᱟᱜ ᱜᱷᱟᱨᱚᱸᱡᱽ ᱡᱤᱭᱚᱱ ᱨᱮ ᱩᱱᱤ ᱜᱚᱲᱚᱣᱟᱭᱟ᱾ ᱢᱤᱢᱤᱫ ᱢᱩᱥᱠᱤᱞ ᱠᱷᱚᱡ ᱩᱱᱤ ᱜᱚᱲᱚᱣᱟᱭ ᱠᱷᱟᱡ, ᱚᱱᱟ ᱫᱩᱠ ᱫᱟᱹᱱᱫᱤ ᱫᱚ ᱩᱱᱤᱭᱟᱜ ᱡᱤᱭᱚᱱ ᱠᱷᱚᱡ ᱪᱟᱵᱟᱜᱼᱟ᱾ ᱛᱤᱦᱤᱧ ᱵᱚᱭᱦᱟ ᱵᱚᱭᱦᱟ ᱨᱮ ᱫᱩᱞᱟᱹᱲ ᱛᱟᱦᱮᱱ ᱠᱷᱟᱡ, ᱚᱱᱟ ᱠᱩᱥᱤ ᱛᱟᱦᱮᱱ ᱠᱷᱟᱡ, ᱠᱟᱹᱴᱤᱡ ᱵᱚᱭᱦᱟ ᱫᱚ ᱢᱟᱨᱟᱝᱤᱡ ᱵᱚᱭᱦᱟᱭ ᱠᱩᱥᱤᱭᱟᱭ ᱠᱟᱱᱟ, ᱪᱮᱫᱟᱜ ᱛᱮ ᱩᱱᱤ ᱫᱚ ᱟᱡ ᱫᱟᱫᱟ ᱠᱟᱱᱟᱭ᱾ ᱟᱨ ᱩᱱᱤ ᱫᱚ ᱡᱟᱦᱟᱱᱟᱜ ᱜᱮ ᱩᱱᱤ ᱠᱟᱹᱴᱤᱡ ᱵᱚᱭᱦᱟ ᱨᱮ ᱦᱩᱭ ᱞᱮᱱ ᱠᱷᱟᱡ, ᱩᱱᱤ ᱫᱚ ᱚᱱᱟ ᱨᱮᱭ ᱜᱚᱲᱚᱣᱟᱭᱟ ᱟᱨ ᱩᱱᱤ ᱫᱚ ᱚᱱᱟ ᱢᱩᱥᱠᱤᱞ ᱠᱷᱚᱡ ᱮ ᱨᱟᱠᱟᱵᱚᱜᱼᱟ᱾ ᱱᱚᱝᱠᱟ ᱞᱮᱠᱟᱛᱮ ᱠᱩᱥᱤ ᱛᱟᱦᱮᱱ ᱠᱟᱱᱟ᱾ ᱮᱠᱮᱱ ᱵᱟᱹᱦᱩ ᱟᱨ ᱡᱟᱶᱟᱭ ᱜᱮᱠᱚ ᱠᱩᱥᱤ ᱡᱚᱝᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱦᱚᱯᱚᱱ ᱛᱮᱫ ᱦᱚᱸ ᱟᱯᱟᱛ ᱛᱮᱫ ᱮ ᱠᱩᱥᱤᱭᱟᱭ ᱛᱮ, ᱛᱮᱦᱮᱧ ᱠᱩᱥᱤ ᱨᱟᱹᱡᱤ ᱱᱚᱣᱟ ᱢᱮᱱᱟᱜ ᱛᱮ ᱟᱵᱚᱣᱟᱜ ᱜᱷᱟᱨᱚᱸᱡᱽ ᱯᱚᱨᱤᱵᱟᱨ, ᱟᱵᱚᱣᱟᱜ ᱟᱛᱳ ᱚᱲᱟᱜ, ᱟᱨ ᱟᱵᱚᱣᱟᱜ ᱫᱤᱥᱚᱢ, ᱱᱚᱣᱟ ᱫᱤᱥᱚᱢ ᱟᱨ ᱱᱚᱣᱟ ᱫᱷᱟᱹᱨᱛᱤ ᱛᱮᱦᱮᱧ ᱴᱟᱨᱦᱟᱣ ᱠᱟᱱᱟ᱾ ᱜᱷᱟᱨᱚᱸᱡᱽ ᱨᱮᱱ ᱢᱤᱫ ᱮᱴᱟᱜ ᱠᱚ ᱛᱩᱞᱩᱡ ᱟᱵᱚᱣᱟᱜ ᱠᱩᱥᱤ ᱨᱟᱹᱡᱤ ᱢᱮᱱᱟᱜ ᱛᱮ ᱛᱮᱦᱮᱧ ᱜᱷᱟᱨᱚᱸᱡᱽ ᱢᱚᱡᱽ ᱪᱟᱞᱟᱜ ᱠᱟᱱᱟ᱾ ᱟᱫᱚ ᱛᱮᱦᱮᱧ ᱟᱹᱰᱤ ᱟᱭᱢᱟ ᱵᱚᱭᱦᱟ ᱢᱤᱥᱨᱟ ᱠᱚᱣᱟᱜ ᱡᱤᱭᱚᱱ ᱨᱮ ᱱᱚᱝᱠᱟᱱᱟᱜ ᱢᱮᱱᱟᱜᱼᱟ, ᱱᱚᱣᱟ ᱠᱩᱥᱤ ᱟᱨ ᱨᱟᱹᱡᱤ ᱫᱚ ᱪᱟᱵᱟᱣ ᱠᱟᱱᱟ᱾ ᱛᱮᱦᱮᱧ ᱡᱩᱨᱤᱯᱟᱹᱨᱤ ᱛᱟᱞᱟᱨᱮ ᱵᱟᱹᱦᱩ ᱛᱮᱫ ᱫᱚ ᱡᱟᱶᱟᱭ ᱛᱮᱫ ᱡᱩᱫᱤ ᱵᱟᱭ ᱠᱩᱥᱤᱭᱟᱭ ᱠᱟᱱ ᱠᱷᱟᱡ, ᱚᱸᱰᱮᱱᱟᱜ ᱩᱱᱠᱤᱱᱟᱜ ᱛᱚᱱᱚᱞ ᱫᱚ ᱨᱟᱹᱯᱩᱫᱚᱜᱼᱟ ᱟᱨ ᱢᱚᱡᱽ ᱛᱮ ᱵᱟᱹᱠᱤᱱ ᱨᱚᱲ ᱡᱚᱝᱟ, ᱡᱷᱚᱜᱽᱲᱟᱜ ᱠᱤᱱ, ᱡᱚᱛᱚ ᱠᱟᱛᱷᱟ ᱮᱯᱮᱨᱦᱮᱸᱰᱮᱡ ᱡᱟᱱᱟᱢᱚᱜᱼᱟ ᱟᱨ ᱪᱤᱜᱟᱹᱨ ᱨᱮᱠᱤᱱ ᱨᱚᱲ ᱡᱚᱝᱟ ᱟᱨ ᱠᱟᱛᱷᱟ ᱠᱟᱛᱷᱟ ᱨᱮ ᱡᱚᱛᱚ ᱫᱩᱞᱟᱹᱲ ᱫᱚ ᱪᱟᱵᱟᱜᱼᱟ᱾ ᱟᱨ ᱡᱟᱦᱟᱱᱟᱜ ᱜᱮ ᱢᱩᱥᱠᱤᱞ ᱦᱩᱭ ᱞᱮᱱᱠᱷᱟᱱ ᱩᱱᱤ ᱵᱟᱹᱦᱩ ᱩᱯᱟᱹᱨ ᱛᱮ, ᱩᱱ ᱡᱚᱠᱷᱮᱡ ᱩᱱᱤ ᱡᱟᱶᱟᱭ ᱛᱮᱫ, ᱢᱮᱛᱟᱜ ᱢᱮ ᱟᱡᱨᱮᱱ ᱵᱟᱵᱟ ᱦᱚᱲ ᱛᱮᱫ ᱫᱚ ᱵᱟᱭ ᱜᱚᱲᱚᱜᱼᱟ, ᱪᱮᱫᱟᱜ ᱛᱮ ᱵᱟᱭ ᱠᱩᱥᱤᱭᱟᱭ ᱠᱟᱱᱟ᱾ ᱛᱚᱵᱮ ᱚᱱᱟ ᱵᱟᱭ ᱠᱩᱥᱤᱭᱟᱭ ᱠᱟᱱ ᱠᱷᱟᱡ ᱚᱸᱰᱮ ᱵᱟᱭ ᱜᱚᱲᱚᱣᱟᱭᱟ ᱩᱱᱤ᱾ ᱟᱨ ᱚᱱᱠᱟ ᱜᱮ ᱵᱟᱹᱦᱩ ᱛᱮᱫ ᱫᱚ ᱡᱟᱶᱟᱭ ᱛᱮᱫ ᱡᱩᱫᱤ ᱵᱟᱭ ᱠᱩᱥᱤᱭᱟᱭ ᱠᱷᱟᱡ, ᱥᱚᱢᱚᱭ ᱚᱠᱛᱮ ᱨᱮ ᱩᱱᱤ ᱡᱚᱢᱟᱜ ᱞᱟᱹᱜᱤᱫ ᱦᱚᱸ ᱵᱟᱭ ᱠᱩᱞᱤᱭᱮᱭᱟ, ᱵᱟᱭ ᱜᱚᱲᱚᱣᱟᱭᱟ, ᱵᱟᱭ ᱟᱸᱡᱚᱢ ᱛᱟᱭᱟ ᱪᱮᱫ ᱜᱮ, ᱪᱮᱫᱟᱜ ᱛᱮ ᱵᱟᱭ ᱠᱩᱥᱤᱭᱟᱭ ᱠᱟᱱᱟ᱾ ᱟᱨ ᱚᱠᱟ ᱡᱟᱭᱜᱟ ᱨᱮ ᱱᱚᱣᱟ ᱠᱩᱥᱤ ᱟᱨ ᱨᱟᱹᱡᱤ ᱪᱟᱵᱟ ᱞᱮᱱᱠᱷᱟᱱ, ᱚᱸᱰᱮ ᱫᱚ ᱜᱚᱲᱚ ᱨᱮᱭᱟᱜ ᱢᱚᱱ ᱦᱚᱸ ᱵᱟᱝ ᱦᱩᱭᱩᱜᱼᱟ, ᱵᱟᱭ ᱜᱚᱲᱚᱣᱟᱭᱟ᱾ ᱦᱚᱯᱚᱱ ᱛᱮᱫ ᱫᱚ ᱟᱯᱟᱛ ᱛᱮᱫ ᱮ ᱠᱩᱥᱤᱭᱟᱭ ᱠᱷᱟᱡ ᱡᱚᱛᱚ ᱠᱟᱹᱢᱤ ᱨᱮ ᱩᱱᱤᱭ ᱜᱚᱲᱚᱣᱟᱭᱟ᱾ ᱟᱯᱟᱛ ᱛᱮᱫ ᱫᱚ ᱦᱚᱯᱚᱱ ᱛᱮᱫ ᱮ ᱠᱩᱥᱤᱭᱟᱭ ᱠᱷᱟᱡ ᱩᱱᱤ ᱦᱚᱸ ᱡᱚᱛᱚ ᱠᱟᱹᱢᱤ ᱨᱮᱭ ᱜᱚᱲᱚᱣᱟᱭᱟ᱾ ᱟᱨ ᱩᱱᱠᱤᱱᱟᱜ ᱠᱟᱹᱢᱤ, ᱩᱱᱠᱤᱱᱟᱜ ᱜᱷᱟᱨᱚᱸᱡᱽ ᱡᱤᱭᱚᱱ, ᱩᱱᱠᱩᱣᱟᱜ ᱯᱚᱨᱤᱵᱟᱨ, ᱚᱱᱟ ᱯᱚᱨᱤᱵᱟᱨ ᱚᱱᱠᱟ ᱞᱮᱠᱟᱛᱮ ᱥᱚᱢᱟᱡᱽ, ᱚᱱᱠᱟ ᱞᱮᱠᱟᱛᱮ ᱟᱛᱳ ᱚᱲᱟᱜ, ᱫᱤᱥᱚᱢ ᱢᱚᱡᱽ ᱛᱮ ᱪᱟᱞᱟᱜᱼᱟ᱾ ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱟᱹᱰᱤ ᱟᱭᱢᱟ ᱵᱚᱭᱦᱟ ᱢᱤᱥᱨᱟ ᱢᱮᱱᱟᱜ ᱠᱚᱣᱟ, ᱛᱮᱦᱮᱧ ᱡᱩᱨᱤᱯᱟᱹᱨᱤ ᱛᱟᱞᱟᱨᱮ ᱮᱯᱮᱨ ᱦᱮᱸᱰᱮᱡ ᱦᱩᱭᱩᱜ ᱠᱟᱱᱟ᱾ ᱪᱮᱫᱟᱜ ᱛᱮ? ᱩᱱᱤ ᱵᱟᱭ ᱠᱩᱥᱤᱭᱟᱭ ᱠᱟᱱᱟ, ᱚᱱᱟ ᱫᱩᱞᱟᱹᱲ ᱯᱷᱤᱠᱟᱜ ᱠᱟᱱᱟ, ᱚᱱᱟ ᱫᱩᱞᱟᱹᱲ ᱪᱟᱵᱟᱜ ᱠᱟᱱᱟ᱾ ᱟᱫᱚ ᱛᱮᱦᱮᱧ ᱫᱷᱟᱹᱨᱛᱤ ᱛᱟᱲᱟᱢ ᱴᱩᱸᱰᱟᱹᱝ ᱨᱮ ᱪᱮᱫ ᱞᱮᱠᱟ ᱛᱮᱦᱮᱧ ᱱᱚᱣᱟ ᱚᱠᱚᱭ ᱛᱮᱦᱮᱧ ᱟᱢᱮ ᱠᱩᱥᱤᱭᱟᱢᱟ, ᱱᱚᱣᱟ ᱟᱢᱮᱢ ᱦᱩᱫᱤᱥ ᱠᱟᱜᱼᱟ? ᱫᱮᱞᱟ ᱥᱚᱥᱛᱚᱨ ᱠᱷᱚᱡ ᱵᱚᱱ ᱵᱟᱰᱟᱭᱟ, ᱤᱥᱥᱚᱨᱟᱜ ᱠᱟᱛᱷᱟ ᱫᱷᱚᱨᱚᱢ ᱥᱚᱥᱛᱚᱨ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱨᱠ ᱮ ᱚᱞ ᱠᱟᱜ ᱵᱷᱟᱹᱜᱤ ᱥᱚᱢᱵᱟᱫ 12 ᱦᱟᱹᱴᱤᱧ ᱯᱟᱲᱦᱟᱣ ᱛᱮᱫ ᱫᱚ 30 ᱠᱟᱹᱞᱤ ᱱᱚᱝᱠᱟ ᱞᱮᱠᱟ ᱚᱞ ᱟᱠᱟᱱᱟ, ᱟᱨ ᱯᱨᱚᱵᱷᱩ ᱟᱢᱨᱮᱱ ᱤᱥᱥᱚᱨ ᱫᱚ ᱟᱢᱟᱜ ᱜᱚᱴᱟ ᱚᱱᱛᱚᱨ ᱛᱮ, ᱟᱢᱟᱜ ᱜᱚᱴᱟ ᱡᱤᱣᱤ ᱛᱮ, ᱟᱢᱟᱜ ᱜᱚᱴᱟ ᱢᱚᱱ ᱛᱮ ᱟᱨ ᱟᱢᱟᱜ ᱜᱚᱴᱟ ᱫᱟᱲᱮ ᱛᱮ ᱫᱩᱞᱟᱹᱲᱮᱢ᱾ ᱢᱮᱱᱫᱟᱭ ᱛᱤᱦᱤᱧ ᱡᱩᱫᱤ ᱤᱥᱥᱚᱨ, ᱫᱷᱟᱹᱨᱛᱤ ᱨᱮᱱ ᱫᱚ ᱯᱟᱥᱮᱡ ᱱᱚᱝᱠᱟ ᱦᱩᱭ ᱫᱟᱲᱮᱭᱟᱜᱼᱟ, ᱵᱟᱠᱚ ᱠᱩᱥᱤᱭᱟᱢᱟ, ᱫᱷᱟᱹᱨᱛᱤ ᱨᱮᱱ ᱫᱚ ᱵᱟᱠᱚ ᱠᱷᱚᱡᱽ ᱢᱮᱭᱟ, ᱫᱷᱟᱹᱨᱛᱤ ᱨᱮᱱ ᱫᱚ ᱵᱟᱠᱚ ᱥᱮᱸᱫᱽᱨᱟ ᱢᱮᱭᱟ, ᱜᱷᱟᱨᱚᱸᱡᱽ ᱨᱮᱱ ᱫᱚ ᱵᱟᱠᱚ ᱥᱮᱸᱫᱽᱨᱟ ᱢᱮᱭᱟ, ᱢᱮᱱᱠᱷᱟᱡ ᱛᱤᱦᱤᱧ ᱤᱥᱥᱚᱨ ᱯᱟᱥᱮᱡ ᱟᱢᱨᱮᱱ ᱵᱚᱭᱦᱟ ᱟᱢ ᱵᱟᱢ ᱠᱩᱥᱤᱭᱟᱭ ᱠᱟᱱᱟ, ᱛᱤᱦᱤᱧ ᱟᱢᱨᱮᱱ ᱵᱟᱵᱟ ᱟᱢ ᱵᱟᱢ ᱠᱩᱥᱤᱭᱟᱭ ᱠᱟᱱᱟ, ᱟᱢᱟᱜ ᱜᱷᱟᱨᱚᱸᱡᱽ ᱯᱚᱨᱤᱵᱟᱨ ᱵᱟᱢ ᱠᱩᱥᱤᱭᱟᱜ ᱠᱟᱱᱟ, ᱱᱚᱣᱟ ᱫᱷᱟᱹᱨᱛᱤ ᱨᱮᱱ ᱵᱚᱭᱦᱟ ᱢᱤᱥᱨᱟ ᱠᱚ ᱵᱟᱢ ᱠᱩᱥᱤᱭᱟᱠᱚ ᱠᱟᱱᱟ, ᱟᱢᱨᱮᱱ ᱠᱟᱹᱴᱤᱡ ᱵᱚᱭᱦᱟ ᱵᱟᱢ ᱠᱩᱥᱤᱭᱟᱭ ᱠᱟᱱᱟ᱾ ᱪᱮᱫᱟᱜ ᱱᱚᱝᱠᱟᱱᱟᱜ ᱟᱢᱨᱮ ᱢᱚᱱ ᱟᱨ ᱢᱚᱛᱞᱚᱵ ᱦᱮᱡ ᱠᱟᱱᱟ? ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱛᱤᱦᱤᱧ ᱚᱠᱚᱭᱮᱢ ᱠᱩᱥᱤᱭᱟᱭᱟ? ᱫᱚ ᱫᱷᱚᱨᱚᱢ ᱥᱚᱥᱛᱚᱨ ᱵᱟᱭᱵᱮᱞ ᱡᱮᱢᱚᱱ ᱟᱵᱚᱭ ᱢᱮᱛᱟ ᱵᱚᱱ ᱠᱟᱱᱟ, ᱟᱢᱟᱜ ᱜᱚᱴᱟ ᱢᱚᱱ ᱛᱮ, ᱟᱢᱟᱜ ᱜᱚᱴᱟ ᱫᱟᱲᱮ ᱛᱮ, ᱡᱤᱣᱤ ᱛᱮ ᱤᱥᱥᱚᱨ ᱫᱩᱞᱟᱹᱲᱮᱢ᱾ ᱡᱩᱫᱤᱢ ᱱᱚᱝᱠᱟᱭᱮᱫ ᱠᱟᱱ ᱠᱷᱟᱡ, ᱩᱱᱤ ᱫᱚᱢ ᱠᱩᱥᱤᱭᱟᱭ ᱠᱟᱱᱟ᱾ ᱢᱮᱛᱟᱜ ᱢᱮ, ᱟᱢᱟᱜ ᱯᱚᱥᱚᱱᱫ, ᱟᱢᱟᱜ ᱠᱩᱥᱤ ᱫᱚ ᱚᱸᱰᱮᱢ ᱥᱟᱹᱵᱤᱛ ᱮᱫᱟ᱾ ᱢᱤᱫ ᱮᱴᱟᱜ ᱫᱚ ᱛᱚᱵᱮ ᱨᱮᱜᱮᱭ ᱠᱩᱥᱤᱭᱮᱭᱟ, ᱛᱤᱱᱨᱮ ᱩᱱᱤᱭ ᱫᱩᱞᱟᱹᱲᱮᱭᱟ, ᱩᱱᱠᱤᱱ ᱛᱟᱞᱟᱨᱮ ᱫᱩᱞᱟᱹᱲ ᱛᱟᱦᱮᱱᱟ᱾ ᱦᱮᱞᱢᱮᱞ ᱨᱮᱭᱟᱜ ᱫᱩᱞᱟᱹᱲ, ᱜᱚᱲᱚ ᱜᱚᱯᱚᱲᱚ ᱨᱮᱭᱟᱜ ᱫᱩᱞᱟᱹᱲ, ᱫᱟᱭᱟ ᱨᱮᱭᱟᱜ ᱫᱩᱞᱟᱹᱲ, ᱱᱚᱣᱟ ᱠᱚ ᱛᱟᱦᱮᱱ ᱠᱷᱟᱡ ᱩᱱᱤ ᱫᱚᱭ ᱠᱩᱥᱤᱭᱮᱭᱟ᱾ ᱟᱨ ᱚᱠᱟ ᱡᱟᱭᱜᱟ ᱨᱮᱭ ᱠᱩᱥᱤᱭᱟᱭ, ᱛᱚᱵᱮ ᱩᱱᱤᱭᱟᱜ ᱡᱤᱭᱚᱱ ᱨᱮ ᱡᱟᱦᱟᱱᱟᱜ ᱢᱩᱥᱠᱤᱞ ᱦᱮᱡ ᱞᱮᱱᱠᱷᱟᱱ ᱩᱱᱤ ᱫᱚᱭ ᱜᱚᱲᱚᱣᱟᱭᱟ᱾ ᱚᱱᱟ ᱠᱟᱹᱢᱤ ᱨᱮ ᱩᱱᱤᱭ ᱜᱚᱲᱚᱣᱟᱭᱟ, ᱟᱨ ᱚᱱᱟ ᱠᱟᱹᱢᱤ ᱨᱮ ᱩᱱᱤ ᱡᱚᱛᱚ ᱠᱟᱹᱢᱤᱭ ᱯᱩᱨᱟᱹᱣ ᱠᱟᱛᱟᱭᱟ, ᱛᱚᱵᱮᱭ ᱠᱩᱥᱤᱭᱟᱭ ᱠᱟᱱᱟ ᱩᱱᱤ ᱫᱚ᱾ ᱛᱤᱦᱤᱧ ᱨᱟᱡᱟ ᱫᱟᱣᱩᱫ ᱪᱮᱫ ᱮ ᱢᱮᱱᱫᱟ? ᱪᱮᱫ ᱞᱮᱠᱟ ᱚᱠᱚᱭ ᱠᱩᱥᱤᱭᱟᱫᱮᱭᱟ ᱩᱱᱤ ᱛᱤᱦᱤᱧ? ᱫᱮᱞᱟ ᱫᱷᱚᱨᱚᱢ ᱥᱟᱥᱛᱨ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱥᱮᱨᱮᱧ ᱠᱚ ᱯᱩᱛᱷᱤ 91 ᱦᱟᱹᱴᱤᱧ ᱯᱟᱲᱦᱟᱣ ᱛᱮᱫ ᱫᱚ 2 ᱠᱟᱹᱞᱤ ᱟᱨ 4 ᱠᱟᱹᱞᱤ᱾ ᱚᱸᱰᱮ ᱱᱚᱝᱠᱟ ᱚᱞ ᱟᱠᱟᱱᱟ, ᱯᱨᱚᱵᱷᱩ ᱤᱧ ᱢᱮᱛᱟᱭᱟ, ᱤᱧᱟᱹᱜ ᱦᱤᱨᱞᱟᱹ ᱟᱨ ᱤᱧᱟᱹᱜ ᱟᱣᱛᱟᱱ, ᱤᱧᱨᱮᱱ ᱤᱥᱥᱚᱨ ᱜᱮ, ᱚᱱᱮ ᱩᱱᱤ ᱨᱮᱧ ᱵᱷᱚᱨᱥᱟᱜ ᱠᱟᱱ᱾ ᱟᱡᱟᱜ ᱠᱟᱱᱥᱩ ᱤᱞ ᱠᱚᱛᱮᱭᱮ ᱜᱩᱸᱜᱩᱫ ᱢᱮᱭᱟ, ᱟᱨ ᱩᱱᱤᱭᱟᱜ ᱯᱷᱟᱹᱠᱲᱟᱹᱜ ᱛᱟᱞᱟᱨᱮᱢ ᱦᱤᱨᱞᱟᱹᱜᱼᱟ, ᱩᱱᱤᱭᱟᱜ ᱥᱟᱹᱨᱤᱭᱟᱜ ᱫᱚ ᱰᱷᱟᱞ ᱟᱨ ᱯᱷᱤᱨᱤ ᱠᱟᱱᱟ᱾ ᱥᱟᱹᱨᱤᱜᱮ, ᱨᱟᱡᱟ ᱫᱟᱣᱩᱫ ᱢᱤᱫᱴᱮᱱ ᱨᱟᱡᱟ ᱦᱩᱭ ᱠᱟᱛᱮ ᱤᱥᱥᱚᱨᱮ ᱢᱮᱛᱟᱭ ᱠᱟᱱᱟ, ᱩᱱᱤᱭᱟᱜ ᱯᱷᱟᱹᱠᱬᱟᱹᱜ ᱠᱚᱛᱮ ᱟᱢᱮ ᱮᱥᱮᱫ ᱢᱮᱭᱟ ᱟᱨ ᱩᱱᱤᱭᱟᱜ ᱤᱞ ᱠᱚᱛᱮ ᱟᱢᱮ ᱯᱷᱟᱹᱠᱬᱟᱹᱜ ᱛᱮ ᱮᱥᱮᱫ ᱠᱟᱢᱟ᱾ ᱥᱤᱢ ᱦᱚᱯᱚᱱ ᱨᱮ ᱛᱤᱱᱨᱮ ᱢᱩᱥᱠᱤᱞᱟᱜ ᱦᱤᱡᱩᱜ ᱠᱟᱱᱟ, ᱠᱩᱬᱤᱫ ᱠᱚᱠᱚ ᱩᱰᱟᱹᱣ ᱵᱟᱲᱟᱭ ᱠᱟᱱᱟ, ᱩᱱ ᱡᱚᱠᱷᱮᱡ ᱫᱚ ᱟᱹᱰᱤ ᱟᱸᱴ ᱠᱚ ᱵᱚᱛᱚᱨᱚᱜ ᱠᱟᱱᱟ᱾ ᱛᱚᱵᱮ ᱚᱱᱟ ᱤᱞ ᱠᱚ ᱯᱷᱟᱹᱠᱬᱟᱹᱜ ᱛᱮ ᱮᱥᱮᱫ ᱠᱟᱠᱚ ᱠᱟᱱᱟ ᱦᱚᱯᱚᱱ ᱠᱚᱫᱚ᱾ ᱢᱮᱱᱫᱟᱭ, ᱤᱧᱟᱹᱜ ᱤᱞ ᱠᱚᱛᱮ, ᱤᱧ ᱨᱮᱱ ᱤᱥᱥᱚᱨ ᱤᱧᱤᱧ ᱫᱩᱞᱟᱹᱲᱮᱭᱟ᱾ ᱨᱟᱡᱟ ᱫᱟᱣᱩᱫ ᱡᱚᱛᱚ ᱟᱭᱟᱜ ᱵᱷᱚᱨᱥᱟ ᱟᱨ ᱟᱸᱥ ᱠᱚ ᱵᱟᱹᱜᱤ ᱠᱟᱛᱮ ᱤᱥᱥᱚᱨ ᱨᱮᱭ ᱵᱷᱚᱨᱥᱟᱜ ᱠᱟᱱᱟ, ᱤᱥᱥᱚᱨ ᱮ ᱫᱩᱞᱟᱹᱲ ᱤᱫᱤ ᱠᱟᱱᱟ, ᱤᱥᱥᱚᱨ ᱮ ᱠᱩᱥᱤᱭᱟᱭ ᱠᱟᱱᱟ᱾ ᱛᱮᱦᱮᱧ ᱟᱢᱟᱜ ᱡᱤᱭᱚᱱ ᱨᱮ ᱡᱩᱫᱤ ᱢᱩᱥᱠᱤᱞ ᱟᱨ ᱫᱩᱠ ᱟᱨ ᱠᱚᱥᱴᱚ ᱠᱚ ᱦᱮᱡ ᱠᱟᱱ ᱠᱷᱟᱡ, ᱛᱮᱦᱮᱧ ᱟᱢ ᱠᱩᱥᱤᱭᱟᱭ ᱢᱮ ᱤᱥᱥᱚᱨ᱾ ᱡᱩᱫᱤ ᱤᱥᱥᱚᱨ ᱟᱢᱮᱢ ᱠᱩᱥᱤᱭᱟᱭᱟ, ᱛᱚ ᱟᱢᱟᱜ ᱜᱷᱟᱨᱚᱸᱡᱽ ᱡᱤᱭᱚᱱ ᱨᱮ ᱟᱵᱮᱱ ᱡᱩᱨᱤᱯᱟᱹᱨᱤ ᱦᱚᱸᱵᱮᱱ ᱡᱩᱛᱩᱜᱼᱟ, ᱵᱚᱭᱦᱟ ᱢᱤᱥᱨᱟ ᱵᱮᱱ ᱡᱩᱛᱩᱜᱼᱟ, ᱜᱚ ᱵᱟᱵᱟ ᱵᱮᱱ ᱡᱩᱛᱩᱜᱼᱟ, ᱟᱵᱮᱱ ᱯᱚᱨᱤᱵᱟᱨ ᱨᱮᱱ ᱵᱟᱵᱟ ᱟᱨ ᱦᱚᱯᱚᱱ ᱵᱮᱱ ᱡᱩᱛᱩᱜᱼᱟ, ᱮᱸᱜᱟᱛ ᱛᱮᱫ ᱟᱨ ᱟᱯᱟᱛ ᱛᱮᱫ ᱵᱮᱱ ᱡᱩᱛᱩᱜᱼᱟ᱾ ᱚᱠᱟ ᱱᱚᱣᱟ ᱨᱤᱥᱛᱟ ᱫᱟᱨᱟᱨ ᱠᱟᱱ, ᱢᱮᱛᱟᱜ ᱢᱮ ᱱᱚᱣᱟ ᱨᱤᱥᱛᱟ ᱛᱚᱯᱟᱜᱚᱜ ᱞᱟᱹᱜᱤᱫ ᱠᱟᱱ, ᱜᱷᱟᱨᱚᱸᱡᱽ ᱨᱮ ᱵᱮᱥᱩᱞᱩᱠ, ᱡᱚᱛᱚ ᱠᱟᱛᱷᱟ ᱠᱟᱛᱷᱟ ᱨᱮ ᱮᱯᱮᱨ ᱦᱮᱸᱰᱮᱡ ᱦᱩᱭᱩᱜ ᱠᱟᱱᱟ, ᱱᱚᱣᱟ ᱮᱯᱮᱨ ᱦᱮᱸᱰᱮᱡ ᱠᱚ ᱡᱚᱛᱚ ᱪᱟᱵᱟᱜᱼᱟ᱾ ᱠᱤᱪᱷᱩᱠ ᱢᱤᱫ ᱫᱚᱢ ᱟᱢ ᱤᱥᱥᱚᱨ ᱠᱩᱥᱤᱭᱟᱭ ᱢᱮ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱯᱟᱥᱮᱡ ᱧᱩ ᱦᱟᱺᱰᱤ, ᱧᱩ ᱯᱟᱹᱨᱣᱟᱹ ᱠᱚᱜᱮᱢ ᱠᱩᱥᱤᱭᱟᱜ ᱠᱟᱱᱟ, ᱵᱟᱹᱲᱤᱡ ᱵᱟᱹᱲᱤᱡ ᱨᱚᱲ ᱠᱚᱜᱮᱢ ᱠᱩᱥᱤᱭᱟᱜ ᱠᱟᱱᱟ, ᱟᱨ ᱵᱟᱹᱲᱤᱡ ᱪᱟᱹᱞᱤ ᱪᱚᱞᱚᱱ ᱜᱮᱢ ᱠᱩᱥᱤᱭᱟᱜ ᱠᱟᱱᱟ, ᱧᱤᱫᱟᱹ ᱦᱟᱹᱴᱤᱭᱟᱹ ᱪᱷᱟᱛᱟ ᱯᱟᱛᱟ, ᱧᱤᱫᱟᱹ ᱧᱩᱛ ᱫᱟᱬᱟᱱ, ᱦᱟᱸᱰᱮ ᱱᱟᱸᱰᱮ ᱧᱩ ᱦᱟᱺᱰᱤ, ᱧᱩ ᱯᱟᱹᱨᱣᱟᱹ ᱟᱨ ᱵᱟᱹᱲᱤᱡ ᱞᱩᱪᱟᱹ ᱞᱟᱢᱚᱴ, ᱵᱟᱹᱲᱤᱡ ᱜᱟᱛᱮ ᱠᱚᱣᱟᱜ ᱪᱟᱹᱞᱤ ᱪᱚᱞᱚᱱ ᱜᱮᱢ ᱠᱩᱥᱤᱭᱟᱜ ᱠᱟᱱᱟ, ᱮᱲᱮ ᱠᱩᱢᱵᱽᱲᱩ ᱯᱷᱟᱹᱥᱤᱭᱟᱹᱨᱟ ᱠᱚᱜᱮᱢ ᱠᱩᱥᱤᱭᱟᱜ ᱠᱟᱱᱟ, ᱞᱩᱴᱢᱟᱨ, ᱞᱩᱴ ᱠᱷᱟᱹᱥᱚᱴ, ᱱᱚᱣᱟ ᱠᱚᱜᱮᱢ ᱠᱩᱥᱤᱭᱟᱜ ᱠᱟᱱᱟ, ᱛᱮᱦᱮᱧ ᱟᱢᱟᱜ ᱡᱤᱭᱚᱱ ᱠᱷᱚᱡ ᱟᱢ ᱨᱩᱣᱟᱹᱲ ᱢᱮ᱾ ᱛᱚᱵᱮ ᱱᱚᱝᱠᱟ ᱞᱮᱠᱟ ᱡᱩᱫᱤ ᱱᱩᱭ ᱨᱟᱡᱟ ᱫᱟᱣᱩᱫ ᱞᱮᱠᱟ ᱛᱮᱦᱮᱧ ᱤᱥᱥᱚᱨ ᱟᱢᱮᱢ ᱠᱩᱥᱤᱭᱟᱭ ᱠᱟᱱ ᱠᱷᱟᱡ, ᱟᱢᱟᱜ ᱡᱤᱭᱚᱱ ᱨᱮ ᱟᱨ ᱟᱢᱟᱜ ᱜᱷᱟᱨᱚᱸᱡᱽ ᱨᱮ ᱟᱭᱢᱟ ᱩᱛᱟᱹᱨ ᱵᱚᱫᱚᱞ ᱦᱤᱡᱩᱜᱼᱟ ᱟᱨ ᱟᱢᱟᱜ ᱡᱤᱭᱚᱱ ᱨᱮ ᱯᱷᱮᱨᱟᱣᱮᱢ ᱧᱮᱞᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱸ ᱞᱮᱠᱟᱱ ᱚᱵᱚᱥᱛᱷᱟ ᱨᱮᱜᱮ ᱟᱢ ᱢᱮᱱᱟᱢ, ᱡᱟᱦᱟᱸ ᱞᱮᱠᱟᱱ ᱫᱩᱠ ᱛᱟᱠᱞᱤᱯ ᱨᱮᱜᱮ ᱟᱢ ᱢᱮᱱᱟᱢ, ᱤᱥᱥᱚᱨ ᱫᱚ ᱟᱢᱮ ᱜᱚᱲᱚ ᱟᱢᱟ᱾ ᱢᱤᱫ ᱫᱚᱢ ᱠᱩᱥᱤᱜ ᱢᱮ, ᱩᱱᱤ ᱠᱩᱥᱤᱭᱟᱭ ᱢᱮ᱾ ᱛᱚᱵᱮ ᱜᱷᱟᱨᱚᱸᱡᱽ ᱨᱮ ᱟᱵᱮᱱ ᱡᱩᱨᱤᱯᱟᱹᱨᱤ ᱛᱟᱞᱟᱨᱮ ᱚᱠᱟ ᱮᱯᱮᱨ ᱦᱮᱸᱰᱮᱡ ᱢᱮᱱᱟᱜ, ᱟᱢᱨᱮᱱ ᱵᱟᱹᱦᱩ ᱫᱚ ᱟᱢ ᱵᱟᱭ ᱠᱩᱥᱤᱭᱟᱢ ᱠᱟᱱᱟ, ᱟᱢᱨᱮᱱ ᱡᱟᱶᱟᱭ ᱫᱚ ᱟᱢ ᱵᱟᱭ ᱠᱩᱥᱤᱭᱟᱢ ᱠᱟᱱᱟ, ᱟᱢᱨᱮᱱ ᱜᱤᱫᱽᱨᱟᱹ ᱫᱚ ᱟᱢ ᱵᱟᱭ ᱠᱩᱥᱤᱭᱟᱢ ᱠᱟᱱᱟ, ᱟᱢ ᱜᱚ ᱵᱟᱵᱟ ᱟᱢ ᱵᱟᱹᱠᱤᱱ ᱠᱩᱥᱤᱭᱟᱢ ᱠᱟᱱᱟ, ᱟᱵᱮᱱ ᱡᱩᱨᱤᱯᱟᱹᱨᱤ ᱵᱟᱵᱮᱱ ᱡᱩᱛᱩᱜ ᱠᱟᱱᱟ, ᱟᱢᱨᱮᱱ ᱜᱟᱛᱮ ᱠᱚ ᱵᱟᱠᱚ ᱠᱩᱥᱤᱭᱟᱢ ᱠᱟᱱᱟ, ᱥᱟᱹᱨᱤᱜᱮ ᱤᱥᱥᱚᱨ ᱱᱩᱭ ᱨᱟᱡᱟ ᱫᱟᱣᱩᱫ ᱞᱮᱠᱟ ᱢᱤᱫ ᱫᱚᱢ ᱫᱩᱞᱟᱹᱲᱮᱢ, ᱟᱢ ᱠᱩᱥᱤᱭᱟᱭ ᱢᱮ᱾ ᱛᱚᱵᱮ ᱟᱢᱟᱜ ᱜᱷᱟᱨᱚᱸᱡᱽ ᱨᱮᱭᱟᱜ ᱡᱚᱛᱚ ᱚᱵᱚᱥᱛᱷᱟ ᱡᱩᱛᱩᱜᱼᱟ᱾ ᱛᱮᱦᱮᱧ ᱵᱟᱭᱵᱮᱞ ᱟᱵᱚ ᱱᱚᱝᱠᱟᱱᱟᱜ ᱦᱚᱨᱛᱮ ᱟᱹᱭᱩᱨᱮᱫ ᱵᱚᱱ ᱠᱟᱱᱟ᱾ ᱮᱠᱮᱱ ᱵᱟᱹᱦᱩ ᱟᱨ ᱡᱟᱶᱟᱭ ᱜᱮᱠᱚ ᱠᱩᱥᱤ ᱡᱚᱝᱟ, ᱱᱚᱝᱠᱟᱱᱟᱜ ᱡᱟᱦᱟᱱ ᱠᱟᱛᱷᱟ ᱫᱚ ᱵᱟᱝ ᱠᱟᱱᱟ᱾ ᱤᱥᱥᱚᱨ ᱟᱢ ᱠᱩᱥᱤᱭᱟᱭ ᱢᱮ, ᱜᱷᱟᱨᱚᱸᱡᱽ ᱨᱮᱱ ᱡᱚᱛᱚ ᱟᱢ ᱠᱚ ᱠᱩᱥᱤᱭᱟᱢᱟ᱾ ᱟᱨ ᱜᱷᱟᱨᱚᱸᱡᱽ ᱨᱮᱱ ᱡᱚᱛᱚ ᱦᱚᱲᱟᱜ ᱫᱟᱹᱭᱤᱠ ᱠᱟᱱᱟ ᱦᱚᱯᱚᱱ ᱛᱮᱫ, ᱦᱚᱯᱚᱱ ᱮᱨᱟ ᱛᱮᱫ, ᱡᱩᱨᱤᱯᱟᱹᱨᱤ, ᱵᱚᱭᱦᱟ ᱢᱤᱥᱨᱟ, ᱟᱨ ᱜᱷᱟᱨᱚᱸᱡᱽ ᱨᱮᱱ ᱜᱚ ᱵᱟᱵᱟ, ᱡᱚᱛᱚ ᱦᱚᱲᱟᱜ ᱫᱟᱹᱭᱤᱠ ᱠᱟᱱᱟ ᱩᱱᱤ ᱤᱥᱥᱚᱨ ᱟᱵᱚ ᱵᱚᱱ ᱠᱩᱥᱤᱭᱮᱭᱟ᱾ ᱛᱚᱵᱮ ᱟᱵᱚ ᱦᱚᱸ ᱟᱵᱚ ᱟᱵᱚ ᱵᱚᱱ ᱠᱩᱥᱤ ᱡᱚᱝᱟ, ᱟᱨ ᱜᱷᱟᱨᱚᱸᱡᱽ ᱫᱚ ᱢᱚᱡᱽᱵᱩᱛᱚᱜᱼᱟ, ᱟᱨ ᱜᱷᱟᱨᱚᱸᱡᱽ ᱫᱚ ᱟᱹᱰᱤ ᱢᱚᱡᱽ ᱪᱟᱞᱟᱜ ᱛᱟᱵᱚᱱᱟ, ᱟᱨ ᱜᱷᱟᱨᱚᱸᱡᱽ ᱨᱮ ᱨᱮᱸᱜᱮᱡ ᱛᱮᱛᱟᱝ ᱚᱠᱟ ᱛᱟᱦᱮᱱ ᱠᱟᱱ, ᱚᱱᱟ ᱢᱩᱥᱠᱤᱞᱟᱜ ᱠᱚᱫᱚ ᱡᱚᱛᱚ ᱪᱟᱵᱟᱜᱼᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱟᱥᱚᱜ ᱠᱟᱹᱱᱟᱹᱧ ᱛᱮᱦᱮᱧᱟᱜ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱟᱜᱼᱟ, ᱢᱟᱲᱟᱝ ᱨᱮ ᱛᱮᱦᱮᱧ ᱤᱥᱥᱚᱨ ᱠᱩᱥᱤᱭᱟᱭ ᱦᱩᱭᱩᱜᱼᱟ, ᱛᱚᱵᱮ ᱜᱷᱟᱨᱚᱸᱡᱽ ᱨᱮᱭᱟᱜ ᱡᱚᱛᱚ ᱫᱩᱞᱟᱹᱲ ᱟᱨ ᱱᱚᱣᱟ ᱠᱩᱥᱤ ᱨᱟᱹᱡᱤ ᱠᱚ ᱡᱚᱛᱚ ᱡᱩᱛᱩᱜ ᱛᱟᱵᱚᱱᱟ, ᱟᱨ ᱜᱷᱟᱨᱚᱸᱡᱽ ᱫᱚ ᱥᱩᱞᱩᱠ ᱛᱮ ᱪᱟᱞᱟᱜᱼᱟ, ᱟᱨ ᱮᱯᱮᱨ ᱦᱮᱸᱰᱮᱡ ᱠᱚ ᱵᱟᱝ ᱦᱩᱭᱩᱜᱼᱟ, ᱟᱨ ᱡᱚᱛᱚ ᱦᱚᱲ ᱫᱩᱲᱩᱵ ᱧᱟᱯᱟᱢ ᱠᱟᱛᱮ ᱵᱚᱱ ᱠᱚᱭ ᱡᱚᱝᱟ, ᱱᱚᱝᱠᱟᱱᱟᱜ ᱥᱤᱠᱷᱟᱹᱣᱱᱟ ᱟᱢᱮᱢ ᱧᱟᱢ ᱫᱟ ᱛᱮᱦᱮᱧ ᱵᱟᱭᱵᱮᱞ ᱠᱷᱚᱡ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱵᱟᱢ ᱥᱮᱞᱮᱫ ᱠᱟᱱᱟ, ᱢᱟ ᱥᱟᱵᱥᱠᱨᱟᱭᱤᱵ ᱢᱮ ᱟᱨ ᱫᱤᱱᱟᱹᱢ ᱤᱥᱥᱚᱨᱟᱜ ᱠᱟᱛᱷᱟ ᱛᱩᱞᱩᱡ ᱡᱚᱲᱟᱣ ᱠᱟᱱ ᱛᱟᱦᱮᱱ ᱢᱮ᱾ ᱟᱨ ᱫᱷᱚᱨᱚᱢ ᱨᱮᱭᱟᱜ ᱦᱚᱨ ᱨᱮᱫᱚ ᱟᱞᱚᱢ ᱛᱟᱭᱱᱚᱢ ᱵᱟᱲᱟᱭᱟ, ᱞᱟᱦᱟᱜ ᱢᱮ᱾ ᱞᱟᱦᱟ ᱠᱟᱛᱮ ᱫᱷᱚᱨᱚᱢ ᱨᱮᱭᱟᱜ ᱦᱚᱨ ᱨᱮ ᱤᱥᱥᱚᱨ ᱥᱟᱨᱦᱟᱣᱮᱢ ᱟᱢ᱾ ᱟᱨ ᱦᱚᱭ ᱨᱤᱢᱤᱞ ᱨᱮ ᱯᱨᱚᱵᱷᱩ ᱡᱤᱥᱩ ᱢᱟᱹᱥᱤ ᱦᱤᱡᱩᱜ ᱨᱮ ᱟᱵᱚ ᱡᱚᱛᱚ ᱦᱚᱲᱮ ᱤᱫᱤ ᱵᱚᱱᱟ, ᱩᱱ ᱫᱷᱟᱹᱵᱤᱡ ᱠᱚᱭ ᱡᱚᱝ ᱨᱮ ᱡᱟᱢᱟᱲ ᱠᱟᱛᱮ ᱛᱟᱦᱮᱱ ᱢᱮ᱾ ᱟᱨ ᱱᱚᱣᱟ ᱠᱚ ᱠᱟᱛᱷᱟ ᱟᱨ ᱱᱚᱣᱟ ᱵᱷᱤᱰᱤᱭᱳ ᱨᱮᱭᱟᱜ ᱡᱚᱛᱚ ᱢᱚᱛᱞᱚᱵ ᱠᱚ ᱟᱢᱨᱮᱱ ᱜᱟᱛᱮ ᱯᱮᱲᱟ ᱠᱚ ᱢᱟ ᱡᱟᱹᱨᱩᱲ ᱛᱮᱜᱮ ᱞᱟᱹᱭ ᱠᱚ ᱢᱮ᱾ ᱟᱨ ᱢᱤᱫᱴᱮᱡ ᱦᱤᱥᱟᱹᱫᱟᱨᱤ ᱵᱮᱱᱟᱜ ᱢᱮ᱾ ᱤᱥᱥᱚᱨ ᱟᱢᱮ ᱠᱩᱞᱤ ᱢᱮᱭᱟ, ᱫᱷᱟᱹᱨᱛᱤ ᱛᱟᱲᱟᱢ ᱴᱩᱰᱟᱹᱝ ᱨᱮᱧ ᱠᱩᱞ ᱞᱮᱫ ᱢᱮᱭᱟ, ᱫᱷᱟᱹᱨᱛᱤ ᱛᱟᱲᱟᱢ ᱴᱩᱰᱟᱹᱝ ᱨᱮ ᱟᱢᱮᱢ ᱛᱟᱦᱮᱸ ᱠᱟᱱᱟ, ᱪᱮᱫ ᱮᱢ ᱪᱤᱠᱟ ᱠᱮᱫᱟ ᱤᱧ ᱞᱟᱹᱜᱤᱫ? ᱮᱱᱦᱤᱞᱳᱜ ᱡᱮᱢᱚᱱ ᱟᱢᱮᱢ ᱞᱟᱹᱭ ᱫᱟᱲᱮᱭᱟᱜᱼᱟ, ᱤᱥᱥᱚᱨ ᱵᱟᱵᱟ, ᱟᱢᱟᱜ ᱠᱟᱛᱷᱟ ᱠᱚ ᱤᱧᱤᱧ ᱞᱟᱹᱭ ᱯᱟᱥᱱᱟᱣ ᱠᱟᱜᱼᱟ᱾ ᱚᱱᱟ ᱤᱭᱟᱹᱛᱮ ᱫᱟᱹᱭᱤᱠ ᱠᱟᱛᱮ ᱢᱤᱫ ᱮᱴᱟᱜ ᱵᱚᱭᱦᱟ ᱢᱤᱥᱨᱟ ᱠᱚ ᱱᱚᱝᱠᱟ ᱫᱷᱚᱨᱚᱢ ᱨᱮᱭᱟᱜ ᱠᱟᱛᱷᱟ ᱠᱚ ᱞᱟᱹᱭ ᱦᱟᱹᱴᱤᱧ ᱨᱮᱭᱟᱜ ᱠᱩᱨᱩᱢᱩᱴᱩᱭ ᱢᱮ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱠᱚᱭ ᱡᱚᱝ ᱨᱮ ᱢᱟ ᱡᱟᱢᱟᱲ ᱠᱟᱛᱮ ᱛᱟᱦᱮᱱ ᱛᱟᱵᱚᱱ ᱯᱮ ᱟᱨ ᱦᱮᱞᱢᱮᱞ ᱛᱟᱦᱮᱱ ᱯᱮ᱾ ᱟᱨ ᱛᱮᱦᱮᱧ ᱠᱷᱚᱡ ᱜᱷᱟᱨᱚᱸᱡᱽ ᱨᱮᱭᱟᱜ ᱠᱚᱭ ᱡᱚᱝ ᱨᱮ ᱡᱚᱛᱚ ᱦᱚᱲ ᱢᱚᱱᱮ ᱞᱟᱜᱟᱣ ᱠᱟᱛᱮ ᱠᱚᱭ ᱡᱚᱝ ᱛᱟᱵᱚᱱ ᱯᱮ᱾ ᱤᱱᱟᱹᱜᱮ ᱟᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱵᱚ ᱤᱫᱤ ᱞᱟᱹᱜᱤᱫ ᱠᱷᱟᱹᱴᱤ ᱜᱮ ᱦᱤᱡᱩᱜᱼᱟ᱾ ᱤᱧ ᱟᱨ ᱤᱧᱟᱹᱜ ᱱᱚᱣᱟ ᱴᱤᱢ, ᱟᱞᱯᱷᱟ ᱟᱨ ᱳᱢᱮᱜᱟ ᱴᱤᱢ ᱥᱮᱡ ᱠᱷᱚᱡ ᱟᱯᱮ ᱡᱚᱛᱚ ᱠᱚ ᱟᱹᱰᱤ ᱠᱷᱟᱹᱱᱫᱽᱨᱤᱧ ᱫᱩᱞᱟᱹᱲ ᱛᱮ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ᱾ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾